ᱥᱟᱱᱟᱢ ᱠᱚᱜᱮ ᱡᱚᱦᱟᱨ, ᱥᱟᱹᱜᱩᱱ ᱥᱮᱛᱟᱜ᱾ ᱤᱧᱟᱹᱜ ᱢᱤᱫᱴᱟᱝ ᱱᱟᱣᱟ ᱵᱷᱤᱰᱤᱭᱳ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱛᱚ ᱛᱮᱦᱮᱧ ᱫᱚ ᱚᱱᱠᱟ ᱫᱚ ᱪᱮᱫ ᱦᱚᱸ ᱵᱟᱹᱱᱩᱜᱼᱟ, ᱟᱨ ᱠᱟᱹᱴᱤᱡ ᱠᱟᱹᱴᱤᱡ ᱛᱮᱦᱮᱧ ᱥᱮᱛᱟᱜ ᱠᱷᱚᱱᱟᱜ ᱥᱤᱛᱩᱝ ᱮᱫ ᱛᱟᱦᱮᱸᱫ, ᱛᱚ ᱚᱱᱟ ᱦᱚᱛᱮᱡ ᱛᱮᱧ ᱵᱷᱟᱹᱵᱤ ᱞᱤᱫᱟᱹᱧ ᱡᱮ ᱠᱟᱹᱴᱤᱡ ᱤᱧ ᱪᱷᱚᱸᱪ ᱵᱟᱲᱟᱭᱟᱹᱧ᱾ ᱛᱚ ᱚᱱᱟᱜᱮ ᱱᱚᱜᱼᱚᱭ ᱜᱩᱨᱤᱡ ᱠᱚ ᱥᱤᱯᱤ ᱠᱟᱛᱮᱧ ᱦᱮᱡ ᱠᱟᱹᱱᱟᱹᱧ᱾ ᱟᱨ ᱛᱮᱦᱮᱧ ᱢᱤᱫᱴᱟᱝ ᱵᱟᱯᱞᱟ ᱚᱲᱟᱜ ᱢᱮᱱᱟᱜ ᱛᱟᱞᱮᱭᱟ ᱪᱟᱞᱛᱷᱟ ᱨᱮ, ᱛᱚ ᱚᱱᱟᱜᱮ ᱚᱱᱛᱮ ᱪᱟᱞᱟᱜ ᱦᱩᱭᱩᱜᱼᱟ ᱦᱟᱸᱜ᱾ ᱚᱱᱟᱛᱮ ᱛᱟᱲᱟᱛᱟᱲᱤ ᱛᱳᱯᱳᱱ ᱦᱩᱭᱩᱜᱼᱟ ᱛᱮᱦᱮᱧ ᱫᱚ, ᱟᱨ ᱯᱨᱚᱪᱩᱨ ᱠᱟᱹᱢᱤ ᱢᱮᱱᱟᱜᱼᱟ᱾ ᱥᱮᱛᱟᱜ ᱠᱷᱚᱱᱟᱜ ᱜᱮ ᱤᱧ ᱵᱷᱟᱹᱵᱤ ᱞᱤᱫᱟᱹᱧ ᱡᱮ ᱛᱮᱦᱮᱧ ᱫᱚ ᱠᱟᱹᱢᱤᱧ ᱫᱷᱩᱨᱟᱹᱜᱼᱟ, ᱢᱮᱱᱠᱷᱟᱱ ᱫᱚ ᱞᱮᱯᱴᱚᱯ ᱨᱮ ᱵᱟᱯᱞᱟ ᱨᱮᱱᱟᱜ ᱵᱷᱤᱰᱤᱭᱳ ᱧᱮᱞ ᱤᱧ ᱮᱦᱚᱵ ᱠᱮᱫ ᱠᱷᱟᱱ ᱫᱚ ᱟᱫᱚ ᱠᱟᱹᱢᱤ ᱠᱚᱧ ᱦᱤᱲᱤᱧ ᱪᱟᱵᱟ ᱠᱮᱫᱟ᱾ ᱛᱚ ᱡᱟᱠ ᱜᱮ, ᱚᱱᱟᱜᱮ ᱪᱚᱞᱚ ᱵᱟᱹᱭ ᱵᱟᱹᱭᱛᱮ ᱛᱟᱲᱟᱛᱟᱲᱤ ᱠᱟᱹᱢᱤ ᱠᱚ ᱥᱟᱨᱟᱣ ᱦᱩᱭᱩᱜᱼᱟ᱾ ᱫᱚᱢᱮ ᱡᱟᱹᱥᱛᱤ ᱠᱟᱛᱷᱟ ᱫᱚ ᱵᱟᱹᱧ ᱨᱚᱲᱟᱹᱧ, ᱠᱟᱨᱚᱱ ᱨᱚᱲ ᱠᱟᱜ ᱥᱮ ᱨᱚᱲ ᱫᱚ ᱨᱚᱲ ᱤᱫᱤᱜ ᱜᱮᱭᱟ, ᱩᱱᱫᱚ ᱟᱫᱚ ᱵᱷᱤᱰᱤᱭᱳ ᱢᱟᱨᱟᱝᱚᱜᱼᱟ, ᱟᱫᱚ ᱩᱱᱫᱚ ᱪᱮᱫ ᱦᱚᱸ ᱧᱮᱞ ᱵᱟᱝ ᱜᱟᱱᱚᱜᱼᱟ᱾ ᱛᱚ ᱴᱷᱤᱠ ᱜᱮᱭᱟ ᱛᱟᱦᱚᱞᱮ, ᱪᱚᱞᱚ ᱛᱟᱲᱟᱛᱟᱲᱤ ᱪᱷᱚᱸᱪ ᱦᱩᱭ ᱞᱮᱱ ᱜᱮ᱾ ᱡᱟᱜᱮ, ᱤᱧᱟᱹᱜ ᱠᱟᱹᱢᱤ ᱫᱚ ᱦᱩᱭ ᱥᱟᱹᱛ ᱟᱠᱟᱱᱟ, ᱢᱟᱱᱮ ᱪᱷᱚᱸᱪ ᱫᱚᱧ ᱪᱷᱚᱸᱪ ᱥᱟᱹᱛ ᱠᱤᱫᱟᱹᱧ᱾ ᱟᱨ ᱚᱲᱟᱜ ᱠᱚᱫᱚ ᱛᱮᱦᱮᱧ ᱫᱚ ᱵᱟᱹᱧ ᱢᱩᱪᱷᱟᱹᱣᱟᱹᱧ, ᱠᱟᱨᱚᱱ ᱠᱤ ᱤᱧᱟᱹᱜ ᱦᱚᱸᱜᱼᱚ ᱱᱟ ᱛᱤ ᱴᱷᱮᱱ ᱚᱸᱰᱮ ᱡᱟᱦᱟᱸ ᱨᱮ ᱴᱤᱭᱩᱢᱟᱨ ᱚᱢᱚᱱ ᱟᱹᱫᱤᱧ ᱛᱟᱦᱮᱸᱫ, ᱛᱚ ᱚᱸᱰᱮ ᱠᱤᱪᱷᱩ ᱫᱤᱱ ᱠᱷᱚᱱᱟᱜ ᱯᱨᱚᱪᱩᱨ ᱦᱟᱹᱥᱩᱧ ᱠᱟᱱᱟ᱾ ᱛᱚ ᱛᱮᱦᱮᱧ ᱚᱱᱟ ᱟᱹᱰᱤ ᱵᱟᱹᱲᱛᱤ ᱜᱤᱧ ᱟᱹᱭᱠᱟᱹᱣ ᱫᱟᱹᱧ, ᱢᱟᱱᱮ ᱪᱷᱚᱸᱪ ᱱᱚᱝᱠᱟ ᱦᱩᱭᱩᱜ ᱠᱟᱱᱟ ᱥᱮ, ᱟᱫᱚ ᱱᱚᱝᱠᱟ ᱫᱚ ᱴᱷᱤᱠᱤᱧ ᱤᱫᱤᱭᱮᱫᱟ, ᱠᱤᱱᱛᱩ ᱡᱚᱠᱷᱚᱱ ᱤᱧ ᱱᱚᱝᱠᱟᱧ ᱟᱹᱜᱩᱭᱮᱫᱟ ᱛᱚᱠᱷᱚᱱ ᱫᱚ ᱦᱟᱹᱥᱩᱧ ᱠᱟᱱᱟ᱾ ᱚᱱᱠᱟ ᱠᱷᱟᱱ ᱟᱫᱚ ᱵᱟᱝ, ᱛᱮᱦᱮᱧ ᱫᱚ ᱵᱟᱝ ᱞᱮᱵᱮᱫᱚᱜ ᱠᱟᱱ ᱛᱤᱧᱟᱹ ᱛᱤ᱾ ᱛᱚ ᱚᱱᱟᱜᱮ, ᱚᱱᱟ ᱠᱷᱟᱹᱛᱤᱨ ᱛᱮᱦᱮᱧ ᱫᱚ ᱟᱫᱚ ᱵᱟᱹᱧ ᱢᱩᱪᱷᱟᱹᱣᱟ᱾ ᱟᱨ ᱡᱮᱦᱮᱛᱩ ᱵᱟᱯᱞᱟ ᱚᱲᱟᱜ ᱪᱟᱞᱟᱜ ᱢᱮᱱᱟᱜᱼᱟ, ᱟᱨ ᱫᱟᱫᱟ ᱛᱮᱦᱮᱧ ᱦᱟᱸᱜ ᱳᱭᱮᱨᱤᱝ ᱮ ᱦᱮᱡ ᱟᱠᱟᱱᱟᱭ, ᱛᱚ ᱚᱱᱟ ᱦᱚᱛᱮᱡ ᱛᱮ ᱦᱟᱸᱜ ᱠᱤᱪᱷᱩ ᱡᱟᱢᱛᱩᱲᱤ ᱪᱟᱞᱟᱜ ᱦᱩᱭᱩᱜᱼᱟ, ᱠᱤᱪᱷᱩ ᱛᱟᱨ ᱠᱚ ᱟᱹᱜᱩ ᱞᱟᱹᱜᱤᱫ᱾ ᱛᱚ ᱤᱧᱟᱹᱜ ᱦᱚᱸ ᱵᱮᱝᱠ ᱨᱮ ᱠᱟᱹᱢᱤ ᱢᱮᱱᱟᱜ ᱛᱤᱧᱟᱹ, ᱚᱱᱟ ᱦᱚᱛᱮᱡ ᱛᱮ ᱤᱧ ᱪᱟᱞᱟᱣ ᱛᱚᱨᱟᱧ ᱚᱸᱰᱮ᱾ ᱩᱭ ᱫᱟᱫᱟ, ᱟᱞᱮᱨᱮᱱ ᱳᱭᱮᱨᱤᱝ ᱢᱟᱥᱴᱟᱨ, ᱟᱞᱮ ᱚᱲᱟᱜ ᱨᱮ ᱡᱚᱛᱚ ᱦᱚᱲ ᱢᱮᱱᱟᱜ ᱠᱚᱣᱟ ᱮᱠᱫᱚᱢ, ᱠᱟᱨᱮᱱᱴ ᱢᱤᱥᱛᱨᱤ ᱦᱚᱸ ᱢᱮᱱᱟᱭᱟ, ᱩᱭ ᱛᱚᱨᱟ ᱠᱟᱨᱮᱱᱴ ᱢᱤᱥᱛᱨᱤ᱾ ᱡᱟᱦᱟᱸᱭᱟᱜ ᱡᱩᱫᱤ ᱫᱚᱨᱠᱟᱨ ᱛᱟᱯᱮ ᱱᱚᱣᱟ ᱥᱩᱨ ᱥᱩᱯᱩᱨ ᱨᱮ ᱟᱨᱠᱤ, ᱚᱱᱠᱟ ᱳᱭᱮᱨᱤᱝ ᱵᱟᱜᱮᱨᱟ, ᱚᱱᱠᱟ ᱡᱩᱫᱤ ᱡᱟᱦᱟᱸᱭᱟᱜ ᱠᱟᱹᱢᱤ ᱠᱚ ᱛᱟᱦᱮᱱᱟ, ᱥᱳ ᱤᱧ ᱥᱟᱞᱟᱜ ᱠᱚᱱᱴᱟᱠᱴ ᱯᱮ, ᱠᱟᱨᱚᱱ ᱤᱧ ᱫᱟᱫᱟ ᱢᱮᱱᱟᱭᱟ ᱟᱨ ᱡᱚᱛᱚ ᱴᱷᱤᱠ ᱦᱚᱴᱚ ᱠᱟᱛᱟ ᱯᱮᱭᱟ᱾ ᱦᱮᱸ ᱫᱟ ᱵᱟᱝ? ᱦᱳᱭ᱾ ᱴᱷᱤᱠ ᱠᱟᱛᱟ ᱠᱚᱣᱟᱢ ᱛᱚ? ᱮᱠᱫᱚᱢ᱾ ᱪᱮᱫ ᱠᱚ ᱠᱟᱹᱢᱤ, ᱟᱢ ᱴᱷᱮᱱ ᱪᱮᱫ ᱠᱚ ᱠᱟᱹᱢᱤ ᱧᱟᱢᱚᱜᱼᱟ? ᱦᱟᱥᱟ ᱚᱲᱟᱜ, ᱫᱟᱞᱟᱱ ᱚᱲᱟᱜ, ᱳᱭᱮᱨᱤᱝ, ᱦᱮᱸ ᱥᱮ? ᱦᱮᱸ᱾ ᱞᱮᱱᱴᱟᱨ ᱯᱟᱭᱯᱤᱝ, ᱡᱟᱦᱟᱸ ᱫᱚ ᱪᱷᱟᱫᱽ ᱨᱮ ᱯᱟᱭᱤᱯ ᱠᱚ ᱵᱟᱹᱭᱥᱟᱹᱣᱟ, ᱦᱮᱸ ᱥᱮ, ᱰᱷᱟᱞᱟᱭ ᱥᱚᱢᱚᱭ᱾ ᱦᱮᱸ᱾ ᱦᱳᱭ, ᱛᱟᱨᱯᱚᱨ ᱢᱮᱥᱤᱱ, ᱫᱟᱜ ᱟᱨᱮᱡ ᱢᱮᱥᱤᱱ ᱥᱮ ᱪᱟᱭᱱᱟ machine, diesel engine, China Honda machine, ᱠᱮᱨᱟᱥᱤᱱ engine, petrol engine, ᱚᱱᱟ ᱠᱚ᱾ ᱥᱟᱨᱟᱣ? ᱥᱟᱨᱟᱣ᱾ ᱟᱪᱪᱷᱟ᱾ ᱢᱮᱥᱤᱱ ᱥᱟᱨᱟᱣ ᱟᱨ ᱳᱭᱮᱨᱤᱝ᱾ ᱳᱠᱮ᱾ ᱦᱟᱥᱟ ᱚᱲᱟᱜ ᱫᱟᱞᱟᱱ᱾ ᱯᱷᱮᱱ ᱠᱚ ᱥᱟᱨᱟᱣ, ᱡᱚᱛᱚ ᱠᱤᱪᱷᱩ ᱜᱮ ᱫᱟᱲᱮᱭᱟᱜᱼᱟ᱾ ᱛᱚ ᱡᱚᱛᱚ ᱦᱚᱲ ᱡᱳᱜᱟᱡᱳᱜᱽ ᱯᱮ᱾ ᱟᱨ ᱪᱚᱞᱚ ᱛᱟᱦᱞᱮ ᱤᱧ ᱦᱚᱸ ᱯᱷᱚᱴᱟᱯᱷᱚᱴ ᱛᱩᱯᱩ ᱦᱮᱡ ᱞᱮᱱ ᱜᱤᱧ ᱟᱨ ᱡᱟᱢᱛᱩᱲ ᱨᱮ ᱪᱟᱞᱟᱜ ᱦᱩᱭᱩᱜᱼᱟ, ᱴᱷᱤᱠ ᱜᱮᱭᱟ? ᱛᱩᱯᱩ ᱥᱟᱹᱛ ᱠᱟᱛᱮ ᱟᱫᱚ ᱞᱤᱧ ᱪᱟᱞᱟᱜ ᱠᱟᱱᱟᱞᱤᱧ ᱡᱟᱢᱛᱩᱲᱤᱭᱟᱹ᱾ ᱤᱧᱟᱹᱜ ᱵᱮᱝᱠ ᱨᱮ ᱠᱤᱪᱷᱩ ᱠᱟᱹᱢᱤ ᱢᱮᱱᱟᱜ ᱛᱤᱧᱟᱹ, ᱛᱟᱨᱯᱚᱨᱮ ᱫᱟᱫᱟᱣᱟᱜ ᱦᱚᱸ ᱚᱱᱟ ᱳᱭᱮᱨᱤᱝ ᱵᱟᱠᱷᱨᱟ ᱠᱤᱪᱷᱩ ᱡᱤᱱᱤᱥ ᱦᱟᱛᱟᱣ ᱛᱮᱱᱟᱜ ᱢᱮᱱᱟᱜᱼᱟ, ᱛᱚ ᱚᱱᱟ ᱠᱚᱜᱮ ᱦᱟᱛᱟᱣ ᱞᱤᱧ ᱪᱟᱞᱟᱜ ᱠᱟᱱᱟ᱾ ᱡᱟᱢᱛᱩᱲᱤᱭᱟᱹ ᱪᱟᱞᱟᱜ ᱦᱚᱲ, ᱢᱮᱱᱠᱷᱟᱱ ᱪᱤᱠᱟᱹᱭᱮᱱᱟ, ᱱᱤᱛᱚᱜ ᱜᱚᱜᱚ ᱢᱮᱛᱟᱫ ᱞᱤᱧᱟᱹ ᱡᱮ ᱵᱚᱲᱜᱟᱹᱰᱤ ᱦᱤᱡᱩᱜ ᱵᱤᱱ, ᱱᱚᱰᱮ ᱜᱚᱜᱚ ᱛᱟᱹᱠᱤᱱ ᱴᱟᱠᱟ ᱠᱤᱱ ᱛᱩᱞᱟᱹᱣ ᱟᱹᱠᱤᱱ, ᱚᱱᱟ ᱴᱟᱠᱟ ᱛᱮ ᱦᱟᱸᱜ ᱞᱤᱧ ᱦᱟᱛᱟᱣ ᱮᱫᱟ᱾ ᱛᱚ ᱦᱟᱱᱮ ᱦᱟᱸᱰᱮ ᱜᱚᱜᱚ ᱛᱤᱸᱜᱩ ᱠᱟᱱᱟᱭ, ᱛᱤᱱᱟᱹᱜ ᱥᱴᱟᱭᱤᱞ ᱨᱮᱱᱟᱜ, ᱟᱨ ᱦᱚᱯᱚᱱᱴᱟ ᱧᱮᱞᱮ ᱯᱮ, ᱫᱩᱲᱩᱵ ᱧᱮᱞ ᱛᱟᱭ ᱯᱮ᱾ ᱢᱟᱱᱮ ᱤᱧ ᱦᱚᱯᱚᱱᱴᱟ ᱫᱚ ᱫᱩᱲᱩᱵ ᱱᱤᱭᱮ ᱫᱚ ᱠᱳᱱᱳ ᱠᱟᱛᱷᱟ ᱵᱟᱝ ᱦᱩᱭᱩᱜᱼᱟ, ᱡᱟᱦᱟᱸ ᱨᱮᱜᱮ ᱫᱩᱲᱩᱵ ᱫᱟᱲᱮᱭᱟᱜᱼᱟ᱾ ᱟᱨ ᱱᱚᱜᱼᱚᱭ ᱢᱟᱱᱮ ᱪᱮᱫ ᱤᱧ ᱞᱟᱹᱭᱟ, ᱮᱠᱫᱚᱢ ᱤᱧ ᱦᱚᱯᱚᱱᱴᱟ ᱠᱚᱢᱯᱷᱚᱨᱴᱮᱵᱚᱞ ᱫᱩᱲᱩᱵ ᱛᱟᱭ᱾ ᱛᱤᱱᱟᱹᱜ ᱯᱷᱩᱴ ᱚᱱᱟ ᱴᱷᱤᱠ ᱴᱷᱟᱠ ᱞᱟᱹᱭ ᱢᱮ, ᱵᱟᱹᱲᱛᱤ ᱛᱚ ᱟᱨ ᱤᱭᱟᱹ ᱟᱞᱚᱵᱮᱱ ᱤᱭᱟᱹᱭᱟ᱾ ᱤᱭᱟᱹ᱾ ᱚᱱᱟᱴᱟᱜ ᱵᱳᱨᱰ ᱨᱮᱱᱟᱜ ᱵᱟᱱᱟᱨ ᱜᱮ ᱵᱟᱹᱲᱤᱡ ᱠᱟᱱᱟ, ᱚᱱᱟ ᱵᱟᱝ ᱜᱟᱱᱚᱜ ᱠᱟᱱᱟ, ᱱᱚᱣᱟ ᱫᱚ ᱟᱢᱟᱜ ᱱᱚᱜᱼᱚ ᱱᱚᱝᱠᱟᱱᱟᱜ ᱚᱠᱟ ᱟᱹᱰᱤ ᱩᱛᱟᱹᱨ ᱢᱮᱱᱟᱜᱼᱟ, ᱱᱚᱜᱼᱚ ᱱᱚᱝᱠᱟᱱᱟᱜ᱾ ᱤᱥᱤᱱ ᱨᱮᱫᱚ ᱚᱱᱮ ᱢᱤᱫᱴᱟᱝ ᱤᱧ ᱩᱰᱩᱠ ᱠᱟᱜ ᱫᱚ, ᱚᱱᱟ ᱫᱚ ᱵᱟᱝ ᱜᱟᱱᱚᱜᱼᱟ, ᱱᱚᱜᱼᱚ ᱱᱚᱝᱠᱟᱱᱟᱜ᱾ ᱟᱨ ᱚᱸᱰᱮᱱᱟᱜ ᱡᱟᱦᱟᱸ ᱡᱷᱩᱞᱟᱹ ᱛᱟᱦᱮᱸ ᱠᱟᱱᱟ, ᱚᱱᱟ ᱦᱚᱸ ᱵᱟᱝ ᱜᱟᱱᱚᱜᱼᱟ᱾ ᱱᱚᱣᱟ ᱚᱸᱰᱮ ᱡᱩᱫᱤᱢ ᱤᱭᱟᱹᱭᱟ, ᱚᱸᱰᱮ ᱫᱚ ᱠᱟᱞᱮᱠᱥᱚᱱ ᱵᱟᱝ ᱜᱟᱱᱚᱜ ᱠᱟᱱ ᱛᱟᱭᱟ᱾ ᱦᱮᱸ, ᱦᱮᱸ, ᱚᱱᱟᱛᱮ ᱦᱚᱯᱚᱱ ᱫᱚ ᱞᱟᱹᱭᱫᱟ ᱡᱮ ᱚᱱᱟ ᱫᱚ ᱚᱸᱰᱮ ᱵᱟᱵᱚᱱ ᱞᱟᱜᱟᱣᱟ, ᱚᱱᱟ ᱫᱚ ᱡᱷᱩᱞᱟᱹ ᱵᱟᱞᱟ ᱵᱚᱱ ᱞᱟᱜᱟᱣᱟ᱾ ᱚᱱᱟ ᱫᱚ ᱠᱷᱟᱱ ᱚᱱᱟ ᱦᱚᱸ ᱜᱟᱱᱚᱜ ᱠᱟᱱ ᱜᱮᱭᱟ᱾ ᱡᱟᱢᱟ ᱫᱚ ᱵᱟᱢ ᱦᱟᱛᱟᱣ ᱞᱮᱫᱟ? ᱵᱤᱞ ᱠᱚᱨᱟᱣ ᱠᱚᱨᱟᱣ ᱛᱮ ᱧᱮᱞᱟᱢ᱾ ᱦᱮᱸ? ᱵᱤᱞ ᱠᱚᱨᱟᱣ ᱠᱚᱨᱟᱣ ᱛᱮ ᱟᱫᱚᱢ ᱦᱟᱛᱟᱣᱮᱫ ᱫᱚ ᱫᱟ᱾ ᱤᱧ ᱵᱟᱹᱲᱛᱤ ᱵᱟᱹᱧ ᱠᱚᱨᱟᱣ ᱫᱟ᱾ ᱦᱮᱯᱤ ᱦᱮᱯᱤ? ᱟᱨ ᱵᱟᱭ ᱞᱟᱹᱭᱟ᱾ ᱥᱮ ᱵᱟᱢ ᱠᱩᱥᱤᱭᱟᱫᱟ? ᱞᱟᱹᱭ ᱢᱮ᱾ ᱤᱧ ᱫᱚ ᱪᱮᱫ ᱤᱧ ᱞᱟᱹᱭᱟ? ᱮᱠᱷᱚᱱ ᱞᱟᱝ ᱵᱚᱫᱚᱞᱟ ᱮᱸᱰᱮᱠᱷᱟᱱ᱾ ᱵᱟᱝ, ᱵᱚᱫᱚᱞ ᱫᱚ ᱵᱟᱝ ᱵᱚᱫᱚᱞ ᱦᱩᱭᱩᱜᱼᱟ, ᱪᱟᱞᱟᱣ ᱫᱚ ᱦᱩᱭ ᱠᱟᱱᱟ᱾ ᱡᱚᱢᱟᱢ ᱡᱟᱦᱟᱱᱟᱜ? ᱨᱮᱸᱜᱮᱡ ᱢᱮ, ᱤᱧ ᱫᱚ ᱪᱟᱞᱟᱣ ᱛᱮ ᱫᱟᱜ ᱢᱟᱹᱰᱤ ᱧᱩ ᱦᱩᱭᱩᱜᱼᱟ᱾ ᱱᱤᱛᱚᱜ ᱡᱚᱛᱚ ᱠᱤᱪᱷᱩ ᱨᱮᱰᱤᱜ ᱠᱟᱱᱟ ᱦᱟᱸᱜ᱾ ᱛᱟᱦᱞᱮ ᱪᱟᱞᱟᱣ ᱠᱟᱛᱮ ᱡᱚᱢ ᱦᱩᱭᱩᱜᱼᱟ᱾ ᱟᱢ ᱜᱮ ᱪᱮᱫ ᱤᱧ ᱫᱚ ᱵᱟᱹᱧ ᱡᱚᱢ ᱠᱟᱫᱟ, ᱥᱮᱛᱟᱜ ᱠᱷᱚᱱᱟᱜ ᱪᱮᱫ ᱦᱚᱸ ᱵᱟᱹᱧ ᱡᱚᱢ ᱠᱟᱫᱟ, ᱢᱤᱫ ᱫᱷᱟᱣ ᱵᱟᱹᱧ ᱡᱚᱢ ᱠᱟᱫᱟ᱾ ᱛᱚ ᱦᱟᱛᱟᱣ ᱠᱮᱜᱼᱟ ᱞᱤᱧ, ᱡᱚᱛᱚ ᱠᱤᱪᱷᱩ ᱦᱩᱭᱱᱟ᱾ ᱫᱟᱫᱟ ᱱᱤᱭᱟᱹ ᱡᱟᱹᱱᱤᱡ ᱠᱷᱟᱱ ᱫᱚ ᱯᱳᱭᱞᱳ ᱫᱷᱟᱣ ᱤᱧ ᱦᱟᱛᱟᱣ ᱟᱫᱮᱭᱟ᱾ ᱠᱤᱨᱤᱧ ᱦᱚᱸ ᱵᱷᱟᱜᱮ ᱜᱮ ᱟᱹᱭᱠᱟᱹᱜᱼᱟ ᱵᱟᱝ? ᱟᱹᱰᱤ ᱟᱭᱢᱟ ᱥᱟᱨᱦᱟᱣ᱾ ᱦᱟᱣ ᱥᱩᱭᱤᱴ᱾ ᱪᱚᱞᱚ᱾ ᱛᱚ ᱦᱮᱡ ᱦᱩᱭ ᱠᱟᱱᱟ ᱡᱟᱢᱛᱩᱲᱤᱭᱟᱹ ᱠᱷᱚᱱ, ᱟᱨ ᱱᱤᱛᱚᱜ ᱫᱚ ᱦᱟᱸᱜ ᱪᱮᱫ ᱠᱚ ᱠᱟᱹᱢᱤ ᱢᱮᱱᱟᱜᱼᱟ ᱵᱟᱹᱧ ᱵᱟᱲᱟᱭᱟ᱾ ᱪᱮᱫ ᱠᱚ ᱠᱟᱹᱢᱤ ᱢᱮᱱᱟᱜᱼᱟ ᱱᱤᱛᱚᱜ? ᱯᱚᱨᱮ ᱛᱮᱢ ᱜᱩᱨᱩᱛᱛᱚ ᱦᱚᱪᱚ᱾ ᱫᱟᱠᱟ ᱡᱚᱢ᱾ ᱛᱩᱯᱩᱭᱱᱟᱢ? ᱛᱚ ᱛᱟᱯᱚᱨᱮ ᱦᱟᱸᱜ ᱪᱟᱞᱟᱜ ᱦᱩᱭᱩᱜᱼᱟ ᱵᱟᱯᱞᱟ ᱚᱲᱟᱜ᱾ ᱛᱤᱨᱮ ᱪᱟᱞᱟᱜ ᱦᱩᱭᱩᱜᱼᱟ ᱵᱟᱯᱞᱟ ᱚᱲᱟᱜ? ᱛᱤᱨᱮ ᱪᱟᱞᱟᱜ ᱦᱩᱭᱩᱜᱼᱟ? ᱪᱟᱞᱟᱜ ᱦᱩᱭᱩᱜᱼᱟ 2ᱴᱟ 3ᱴᱟ᱾ 2ᱴᱟ ᱢᱟ ᱵᱟᱡᱟᱣ ᱮᱱᱟ᱾ ᱵᱟᱝ ᱦᱩᱭᱩᱜ ᱛᱟᱢᱟ ᱯᱟᱞᱮᱱ ᱚᱱᱟ ᱫᱚ᱾ ᱚᱱᱫᱚᱢᱚᱱᱤ ᱦᱚᱨᱚᱜ ᱞᱮᱫᱟᱭ ᱱᱚᱣᱟ᱾ ᱱᱚᱛᱮ ᱱᱚᱣᱟ ᱥᱤᱞᱟᱹᱭ ᱞᱟᱲᱟ ᱠᱟᱛᱤᱧ᱾ ᱚᱸᱰᱮ ᱥᱤᱞᱟᱹᱭ᱾ ᱚᱱᱟᱴᱟᱜ ᱞᱟᱲᱟ ᱠᱟᱜ᱾ ᱮᱴᱟᱜᱟᱜ ᱦᱚᱨᱚᱜ ᱢᱮ ᱥᱮ᱾ কোথায়? ᱦᱮᱸ᱾ ᱟᱞᱮ ᱥᱟᱹᱛ ᱥᱟᱯᱲᱟᱣ ᱠᱟᱛᱮ 1 ᱠᱷᱚᱱᱟᱜ 1.5 ᱜᱷᱚᱱᱴᱟ ᱫᱚᱞᱮ ᱛᱤᱸᱜᱩ ᱟᱠᱟᱱᱟᱞᱮ᱾ ᱛᱟᱨ ᱠᱟᱨᱚᱱ ᱫᱚ ᱦᱩᱭᱩᱜ ᱠᱟᱱᱟ ᱫᱟᱜ ᱡᱟᱹᱲᱤ᱾ ᱟᱞᱮ ᱞᱮ ᱥᱟᱹᱛ ᱴᱷᱤᱠ ᱠᱟᱱᱟ, ᱛᱟᱨᱯᱚᱨᱮ ᱫᱟᱜ ᱡᱟᱹᱲᱤ ᱮᱦᱚᱵ ᱠᱟᱱᱟ᱾ ᱦᱮᱸ, ᱟᱞᱮ ᱞᱮ ᱞᱟᱹᱭ ᱟᱠᱟᱫ ᱛᱟᱦᱮᱸ ᱡᱮ 3ᱴᱟ ᱛᱮ ᱩᱰᱩᱠ, ᱱᱤᱛᱚᱜ 4:30 ᱞᱮᱠᱟ ᱵᱟᱡᱟᱜ ᱠᱟᱱᱟ᱾ ᱵᱟᱴ ᱫᱟᱜ ᱡᱟᱹᱲᱤ ᱫᱚ ᱮᱠᱫᱚᱢ ᱢᱟᱱᱮ ᱫᱷᱩᱨᱟᱹᱣ ᱠᱟᱱ ᱜᱮᱭᱟ᱾ ᱱᱤᱛᱚᱜ ᱦᱚᱸ ᱯᱤᱴᱤᱠ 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 ᱵᱟᱹᱞᱤ ᱵᱟᱹᱞᱤ ᱡᱚᱨᱚᱜ ᱠᱟᱱ ᱜᱮᱭᱟ ᱮᱠᱫᱚᱢ᱾ ᱛᱤᱨᱮᱞᱮ ᱪᱟᱞᱟᱜ ᱠᱟᱱᱟ, ᱛᱤᱨᱮᱞᱮ ᱥᱮᱴᱮᱨ ᱮᱫᱟ ᱵᱟᱹᱧ ᱵᱟᱲᱟᱭᱟ᱾ ᱚᱸᱰᱮ ᱫᱟᱫᱟ ᱛᱟᱠᱚ ᱫᱚ ᱚᱱᱟ ᱴᱮᱵᱤᱞ ᱯᱮᱯᱟᱨ ᱡᱟᱦᱟᱸ, ᱚᱱᱮ ᱚᱱᱟ ᱱᱚᱸᱰᱮ ᱵᱟᱯᱞᱟ ᱨᱮ ᱵᱟᱹᱲᱛᱤ ᱠᱟᱱ ᱛᱟᱦᱮᱸᱫ, ᱟᱫᱚ ᱚᱱᱟᱜᱮ ᱜᱚᱜᱚ ᱛᱟᱠᱚ ᱤᱫᱤ ᱛᱚᱨᱟᱭ, ᱢᱟᱱᱮ ᱫᱟᱫᱟ ᱤᱫᱤ ᱛᱚᱨᱟᱭ ᱞᱟᱹᱭ ᱟᱠᱟᱫ ᱛᱟᱦᱮᱸᱫ, ᱟᱫᱚ ᱚᱱᱟᱜᱮ ᱜᱚᱜᱚ ᱛᱟᱠᱚ ᱫᱚᱠᱚ ᱯᱮᱠᱤᱝ ᱫᱟᱠᱚ, ᱚᱱᱟᱞᱮ ᱤᱫᱤ ᱛᱚᱨᱟᱭ ᱞᱟᱹᱜᱤᱫ ᱞᱮ᱾ ᱟᱹᱠᱤᱱ ᱠᱤᱱ ᱩᱰᱩᱠᱚᱜ ᱠᱟᱱᱟ ᱠᱤᱱ, ᱫᱤᱫᱤ ᱛᱟᱹᱠᱤᱱ᱾ ᱫᱟᱜ ᱫᱟᱜ ᱛᱮᱜᱮ ᱪᱟᱞᱟᱜ ᱦᱩᱭᱩᱜᱼᱟ᱾ ᱜᱟᱹᱰᱤ ᱰᱨᱟᱭᱵᱷᱟᱨ ᱵᱟᱹᱱᱩᱭᱟ, ᱚᱠᱟᱭᱮᱱ ᱪᱚᱭ? ᱚᱠᱟᱭᱮᱱ ᱪᱚᱭ? ᱮᱠᱷᱚᱱᱳ ᱡᱟᱹᱱᱤᱡ ᱠᱷᱟᱱ ᱫᱚ ᱩᱱᱤ ᱵᱷᱟᱸᱰᱟᱱ ᱟᱲᱮ, ᱚᱠᱚᱭ ᱩᱱᱤ ᱡᱟᱦᱟᱸᱭ ᱪᱟᱞᱟᱣ ᱫᱚ ᱪᱟᱞᱟᱣ ᱠᱮᱭᱟ, ᱟᱫᱚ ᱩᱱᱤ ᱫᱚ ᱡᱟᱹᱱᱤᱡ ᱠᱷᱟᱱ ᱫᱚ ᱵᱷᱟᱜᱮ ᱴᱷᱤᱠ ᱵᱟᱭ ᱪᱟᱹᱞᱩ ᱠᱮᱭᱟ, ᱢᱟᱱᱮ ᱵᱟᱞᱮ ᱵᱷᱚᱨᱥᱟ ᱠᱮᱭᱟ᱾ ᱡᱟᱶᱟᱭ, ᱦᱟᱛᱚᱢᱮ ᱞᱟᱹᱭᱫᱟ ᱡᱟᱶᱟᱭ ᱵᱟᱭ ᱪᱟᱞᱟᱣ ᱠᱮᱭᱟ, ᱪᱟᱞᱟᱣ ᱫᱚᱭ ᱪᱟᱞᱟᱣ ᱠᱮᱭᱟ᱾ ᱮ ᱵᱟ, ᱟᱵᱮᱱ ᱫᱚ ᱪᱟᱞᱟᱣ ᱤᱫᱤ ᱵᱮᱱ ᱥᱮ᱾ ᱪᱟᱞᱟᱣ ᱫᱚᱭ ᱪᱟᱞᱟᱣ ᱠᱮᱭᱟ, ᱤᱧ ᱜᱮ ᱵᱟᱹᱧ ᱫᱮᱡᱚᱜᱼᱟ᱾ ᱟᱨ ᱟᱢ ᱫᱚ ᱛᱟᱲᱟᱢ ᱤᱫᱤ ᱢᱮ᱾ ᱟᱫᱚ ᱛᱟᱲᱟᱢ ᱦᱚᱪᱚ ᱠᱚᱢᱮ, ᱦᱟᱱᱦᱟᱨ ᱢᱮ ᱛᱟᱠᱚ ᱫᱚ᱾ ᱛᱚ ᱟᱹᱰᱤ ᱦᱟᱨᱠᱮᱛ ᱥᱟᱥᱮᱛ ᱥᱟᱦᱟᱣ ᱠᱟᱛᱮ ᱱᱤᱛᱚᱜ ᱚᱰᱚᱠ ᱟᱠᱟᱱᱟᱞᱮ᱾ ᱫᱤᱫᱤ ᱛᱟᱠᱚ ᱫᱚᱠᱚ ᱪᱟᱞᱟᱣ ᱮᱱᱟ ᱠᱚ, ᱫᱟᱫᱟ ᱛᱟᱹᱞᱤᱧ ᱫᱚ ᱟᱹᱣᱨᱤ ᱞᱤᱧ ᱪᱟᱞᱟᱜᱼᱟ᱾ ᱱᱤᱛᱚᱜ ᱞᱤᱧ ᱪᱟᱞᱟᱜ ᱠᱟᱱᱟ, ᱦᱚᱯᱚᱱ ᱦᱚᱯᱚᱱ ᱜᱟᱹᱰᱤ ᱛᱟᱹᱞᱤᱧ ᱛᱚ, ᱚᱱᱟ ᱦᱚᱛᱮᱡ ᱛᱮ ᱛᱷᱚᱲᱟ ᱫᱮᱨᱤ ᱫᱮᱨᱤ ᱛᱮᱞᱤᱧ ᱪᱟᱞᱟᱜ ᱠᱟᱱᱟᱞᱤᱧ᱾ ᱛᱟᱨ ᱢᱚᱫᱽᱫᱷᱮ ᱦᱩᱭᱩᱜ ᱠᱟᱱᱟ ᱫᱟᱫᱟ ᱦᱮᱞᱢᱮᱴ ᱮ ᱦᱤᱲᱤᱧ ᱦᱚᱴᱚ ᱠᱟᱜ ᱛᱟᱦᱮᱸᱫ, ᱢᱟᱱᱮ ᱢᱟᱢᱤ ᱠᱩᱲᱟᱹ ᱩᱠᱩ ᱠᱟᱫ ᱛᱟᱦᱮᱸᱫ, ᱚᱱᱟ ᱫᱚ ᱤᱪᱪᱷᱟᱠᱨᱤᱛᱚ ᱵᱷᱟᱵᱮ ᱩᱠᱩ ᱠᱟᱫ ᱛᱟᱦᱮᱸᱫ᱾ ᱢᱟᱱᱮ ᱫᱟᱜ ᱫᱟᱜ ᱛᱮ ᱵᱟᱯᱞᱟ ᱚᱲᱟᱜ᱾ ᱫᱮᱠᱷᱟ ᱡᱟᱠ ᱪᱮᱫ ᱠᱟᱱᱟ ᱚᱵᱚᱥᱛᱷᱟ᱾ ᱛᱚ ᱟᱹᱰᱤ ᱵᱟᱡᱮ ᱚᱵᱚᱥᱛᱷᱟ, ᱵᱟᱯᱞᱟ ᱚᱲᱟᱜ ᱪᱟᱞᱟᱣ ᱱᱩᱱᱟᱹᱜ ᱥᱴᱨᱟᱜᱮᱞ ᱠᱟᱛᱮ ᱪᱟᱞᱟᱣ ᱦᱩᱭᱩᱜ ᱠᱟᱱᱟ ᱠᱤ ᱩᱢᱩᱞ ᱩᱢᱩᱞ ᱛᱮᱞᱤᱧ ᱪᱟᱞᱟᱜ ᱠᱟᱱᱟ᱾ ᱢᱟ ᱛᱟᱠᱚ ᱫᱚ ᱡᱚᱛᱚ ᱠᱚ ᱵᱟᱹᱜᱤ ᱦᱚᱴᱚ ᱟᱠᱟᱫ ᱞᱤᱧᱟ ᱠᱚ, ᱮᱠᱷᱮᱱ ᱟᱹᱞᱤᱧ ᱥᱩᱢᱩᱝ ᱜᱮ ᱢᱮᱱᱟᱜ ᱞᱤᱧᱟ᱾ ᱟᱨ ᱟᱹᱞᱤᱧ ᱫᱚ ᱵᱚᱲ ᱫᱩᱦᱤ ᱨᱮᱞᱤᱧ ᱩᱢᱩᱞ ᱠᱟᱱᱟ, ᱠᱟᱨᱚᱱ ᱫᱟᱜ ᱮ ᱡᱚᱨᱚᱭᱮᱫᱟᱭ᱾ ᱫᱟᱫᱟ ᱫᱚ ᱯᱩᱨᱟᱹ ᱱᱚᱜᱼᱚᱭ ᱞᱚᱦᱚᱫ ᱪᱟᱵᱟ ᱟᱠᱟᱱᱟᱭ ᱮᱠᱫᱚᱢ ᱯᱩᱨᱟᱹ᱾ ᱟᱨ ᱟᱹᱞᱤᱧᱟᱜ ᱢᱤᱫᱴᱮᱱ ᱦᱚᱯᱚᱱ ᱦᱚᱯᱚᱱ ᱵᱟᱭᱤᱠ ᱛᱟᱹᱞᱤᱧ ᱛᱚ ᱯᱷᱮᱴᱮ ᱯᱷᱮᱴᱮ, ᱛᱚ ᱵᱟᱹᱭ ᱵᱟᱹᱭ ᱛᱮᱜᱮ ᱪᱟᱞᱟᱣ ᱫᱚ, ᱫᱚᱢᱮ ᱡᱳᱨ ᱫᱚ ᱮᱢᱱᱤ ᱛᱮᱜᱮ ᱪᱟᱞᱟᱣ ᱫᱚ ᱵᱟᱝ ᱦᱩᱭᱩᱜ ᱠᱟᱱᱟ, ᱛᱚᱵᱩᱣ ᱢᱟᱱᱮ ᱵᱟᱭᱤᱠ ᱨᱮ ᱛᱟᱦᱮᱸ ᱞᱮᱱᱠᱷᱟᱱ ᱫᱚ ᱫᱟᱜ ᱫᱚ ᱟᱹᱰᱤ ᱡᱳᱨ ᱜᱮ ᱧᱟᱢ ᱜᱮᱭᱟᱭ᱾ ᱛᱚ ᱚᱱᱟᱜᱮ ᱱᱤᱛᱚᱜ ᱫᱚ ᱟᱥᱟ ᱠᱚᱨᱤ ᱯᱷᱟᱸᱠ ᱠᱟᱫᱟᱭ, ᱱᱚᱝᱠᱟ ᱠᱟᱛᱮ ᱜᱮᱞᱤᱧ ᱚᱰᱚᱠᱚᱜᱼᱟ᱾ ᱛᱚ ᱪᱚᱞᱚ᱾ ᱟᱞᱟᱝ ᱴᱷᱮᱱ ᱜᱮᱠᱤᱱ ᱛᱟᱦᱮᱱ ᱠᱟᱱᱟ, ᱵᱟᱝ? ᱵᱟᱝᱠᱤᱱ ᱞᱟᱦᱟᱜ ᱠᱟᱱᱟ᱾ ᱥᱮᱴᱮᱨ ᱠᱟᱫᱟᱞᱮ ᱵᱟᱯᱞᱟ ᱚᱲᱟᱜ᱾ ᱱᱩᱭ ᱡᱟᱦᱟᱸᱭ ᱟᱞᱛᱟ ᱯᱟᱹᱲ ᱜᱮᱸᱫᱟᱜ ᱵᱟᱸᱫᱮ ᱠᱟᱛᱮ ᱠᱩᱲᱤ ᱜᱤᱫᱽᱨᱟᱹ ᱦᱮᱡ ᱠᱟᱱᱟᱭ, ᱱᱩᱭ ᱟᱡ ᱫᱟᱫᱟ ᱜᱮ ᱵᱟᱯᱞᱟ᱾ ᱢᱮᱱᱫᱚ ᱤᱧ ᱵᱚᱲᱚ ᱢᱟᱢᱟ ᱨᱮᱱ ᱢᱟᱨᱟᱝᱤᱡ ᱠᱚᱲᱟ ᱜᱤᱫᱽᱨᱟᱹ ᱜᱮ ᱵᱟᱯᱞᱟ, ᱵᱟᱦᱟ ᱥᱟᱦᱟ ᱵᱟᱯᱞᱟ᱾ ᱟᱨ ᱦᱟᱱᱛᱮ ᱠᱷᱚᱱᱟᱜ ᱧᱮᱞᱮ ᱯᱮ, ᱜᱚᱜᱚ ᱢᱤᱫᱴᱮᱱ ᱠᱤᱭᱩᱴ ᱥᱟ ᱜᱤᱫᱽᱨᱟᱹᱭ ᱟᱹᱜᱩᱭᱮ ᱠᱟᱱᱟᱭ᱾ ᱱᱩᱭ ᱫᱚ ᱫᱟᱫᱟ ᱨᱮᱱ ᱜᱤᱫᱽᱨᱟᱹ ᱠᱟᱱᱟᱭ᱾ ᱧᱮᱞ ᱯᱮ, ᱠᱟᱹᱴᱤᱡ ᱦᱚᱸ ᱯᱷᱳᱱ ᱥᱮᱫ ᱠᱚᱭᱚᱜ ᱞᱮ ᱢᱮᱛᱟᱭ ᱠᱟᱱᱟ, ᱠᱚᱭᱚᱜ ᱜᱮ ᱵᱟᱭ ᱠᱚᱭᱚᱜ ᱞᱮᱫᱟᱭ᱾ ᱟᱨ ᱠᱤᱪᱷᱩ ᱠᱷᱚᱱ ᱯᱚᱨ ᱱᱤᱡᱮ ᱱᱤᱡᱮ ᱛᱮᱜᱮ ᱧᱮᱞᱮ ᱯᱮ, ᱛᱤᱱᱟᱹᱜ ᱪᱮᱦᱨᱟ ᱮᱠᱫᱚᱢ ᱠᱤᱭᱩᱴ ᱥᱟ ᱠᱚᱭᱚᱜ ᱠᱟᱛᱮ ᱮᱠᱫᱚᱢ ᱮᱠᱥᱯᱨᱮᱥᱚᱱ ᱠᱚ ᱮᱢᱟᱜ ᱠᱟᱱᱟ᱾ ᱛᱚ ᱡᱟᱠ ᱜᱮ, ᱱᱚᱛᱮ ᱟᱞᱮ ᱞᱮ ᱪᱷᱚᱵᱤ ᱵᱟᱲᱟᱜ ᱠᱟᱱ ᱛᱟᱦᱮᱸᱫ, ᱤᱱᱟᱹᱜ ᱛᱮᱜᱮ ᱢᱤᱫᱴᱮᱱ ᱵᱟᱹᱦᱩᱭ ᱦᱮᱡ ᱮᱱᱟᱭ᱾ ᱡᱮᱦᱮᱛᱩ ᱫᱤᱫᱤᱭᱟᱜ ᱱᱟᱣᱟ ᱱᱟᱣᱟ ᱵᱟᱯᱞᱟ ᱦᱩᱭ ᱠᱟᱱ ᱛᱟᱭᱟ, ᱚᱱᱟ ᱦᱚᱛᱮᱡ ᱛᱮ ᱡᱟᱸᱜᱟ ᱟᱹᱨᱩᱵ ᱢᱟ ᱜᱟᱱᱚᱜ ᱜᱮᱭᱟ᱾ ᱚᱱᱟ ᱦᱚᱛᱮᱡ ᱛᱮ ᱩᱱᱤ ᱵᱟᱹᱦᱩ ᱛᱷᱟᱹᱨᱤ ᱟᱨ ᱞᱚᱴᱟ ᱟᱛᱮ ᱦᱮᱡ ᱠᱟᱱᱟᱭ ᱡᱟᱸᱜᱟ ᱟᱹᱨᱩᱵ ᱞᱟᱹᱜᱤᱫ᱾ ᱟᱨ ᱱᱚᱣᱟ ᱧᱮᱞᱛᱮ ᱤᱧ ᱠᱟᱹᱴᱤᱡ ᱩᱱᱤ ᱵᱩᱠᱲᱩ ᱨᱮᱱᱟᱜ ᱤᱧ ᱪᱮᱥᱴᱟ ᱞᱮᱫᱟ, ᱢᱮᱱᱠᱷᱟᱱ ᱟᱞᱮ ᱵᱟᱹᱦᱩ ᱥᱮ ᱵᱩᱠᱲᱩ ᱜᱮ ᱱᱟ ᱵᱟᱭ ᱵᱩᱠᱲᱩ ᱞᱮᱱᱟ᱾ ᱵᱟᱭ ᱵᱩᱠᱲᱩ ᱞᱮᱱᱛᱮ ᱠᱟᱹᱴᱤᱡ ᱤᱧ ᱞᱟᱸᱫᱟ ᱵᱟᱲᱟᱣᱟᱭ ᱠᱟᱱᱟ, ᱢᱮᱛᱟᱭ ᱠᱟᱹᱱᱟᱹᱧ, "ᱪᱮᱫ ᱞᱮᱱᱟ, ᱟᱢᱟᱜ ᱫᱚ ᱜᱚᱱᱰᱟᱨ ᱪᱟᱢᱲᱟ ᱠᱟᱱ ᱛᱟᱢᱟ ᱥᱮ ᱪᱮᱫ, ᱵᱩᱠᱲᱩ ᱦᱚᱸ ᱵᱟᱢ ᱵᱩᱠᱲᱩᱜ ᱠᱟᱱᱟ?" ᱛᱚ ᱤᱨᱤᱞ ᱠᱩᱲᱤ ᱵᱟᱹᱦᱩ ᱠᱚ ᱢᱩᱫᱽᱨᱮ ᱱᱚᱝᱠᱟ ᱜᱚᱞᱯᱚ ᱜᱟᱞᱢᱟᱨᱟᱣ ᱢᱟᱛᱚ ᱦᱩᱭᱩᱜ ᱜᱮᱭᱟ᱾ ᱛᱚ ᱫᱤᱫᱤ ᱦᱚᱸ ᱵᱟᱭ ᱵᱤᱞᱚᱢ ᱞᱮᱫᱟ, ᱠᱟᱴᱠᱚᱢᱟᱜ ᱨᱟᱱ ᱮᱢ ᱠᱟᱛᱮ ᱵᱟᱹᱭ ᱵᱟᱹᱭᱛᱮ ᱠᱟᱴᱠᱚᱢᱮ ᱪᱷᱟᱲᱟᱣ ᱠᱮᱫᱮᱭᱟᱭ᱾ ᱟᱨ ᱱᱚᱣᱟ ᱧᱮᱞᱛᱮ ᱩᱱᱤ ᱡᱟᱦᱟᱸᱭ ᱫᱟᱫᱟᱣᱟᱜ ᱵᱟᱯᱞᱟ, ᱩᱱᱤ ᱫᱟᱫᱟ ᱨᱮᱱ ᱟᱡ ᱵᱩᱱᱩ ᱦᱚᱸᱭ ᱦᱮᱡ ᱠᱟᱱᱟᱭ ᱛᱷᱟᱹᱨᱤ ᱟᱨ ᱞᱚᱴᱟ ᱟᱛᱮ ᱛᱮᱧᱟᱝ ᱠᱟᱴᱠᱚᱢᱮ ᱞᱟᱹᱜᱤᱫ᱾ ᱟᱨ ᱵᱟᱲᱟᱭᱟᱯᱮ, ᱱᱚᱣᱟ ᱞᱟᱦᱟ ᱚᱞᱨᱮᱰᱤ ᱛᱮᱧᱟᱝ ᱛᱟᱹᱠᱤᱱ ᱫᱟᱜ ᱮ ᱮᱢ ᱟᱠᱟᱫ ᱠᱤᱱᱟᱭ, ᱡᱚᱦᱟᱨ ᱟᱠᱟᱫ ᱠᱤᱱᱟᱭ, ᱟᱨ ᱛᱮᱧᱟᱝ ᱛᱟᱹᱠᱤᱱ ᱟᱵᱩᱜ ᱦᱚᱸᱠᱤᱱ ᱟᱵᱩᱜ ᱦᱮᱡ ᱠᱟᱱᱟ᱾ ᱢᱮᱱᱠᱷᱟᱱ ᱵᱟᱹᱦᱩ ᱧᱮᱞᱛᱮ ᱡᱟᱹᱱᱤᱡ ᱮ ᱫᱤᱥᱟᱹ ᱠᱟᱫᱟ ᱡᱮ ᱛᱮᱧᱟᱝ ᱫᱚ ᱠᱟᱴᱠᱚᱢ ᱫᱚᱨᱠᱟᱨ ᱛᱟᱦᱮᱸ ᱠᱟᱱᱟ, ᱟᱨ ᱵᱟᱭ ᱠᱟᱴᱠᱚᱢ ᱠᱟᱫᱮᱭᱟ, ᱛᱚ ᱚᱱᱟ ᱦᱚᱛᱮᱡ ᱛᱮ ᱛᱷᱟᱹᱨᱤ ᱟᱨ ᱞᱚᱴᱟ ᱟᱛᱮ ᱦᱮᱡ ᱠᱟᱱᱟᱭ᱾ ᱟᱨ ᱵᱟᱲᱟᱭᱟᱯᱮ ᱥᱮ, ᱡᱟᱸᱜᱟ ᱟᱹᱨᱩᱵ ᱠᱟᱛᱮ ᱠᱟᱴᱠᱚᱢ ᱫᱚ ᱵᱟᱭ ᱠᱟᱴᱠᱚᱢ ᱞᱮᱫᱮᱭᱟ, ᱥᱚᱡᱷᱮ ᱛᱤ ᱟᱛᱟᱝ ᱠᱟᱫᱟ, ᱞᱟᱹᱭᱫᱟ, "ᱤᱧ ᱫᱚ ᱠᱚᱠᱚᱭ ᱦᱚᱲ ᱠᱟᱹᱱᱟᱹᱧ, ᱫᱮᱱ ᱵᱷᱟᱭ ᱛᱤ ᱨᱮᱜᱮ ᱤᱢᱟᱹᱧ ᱢᱮ᱾" ᱛᱚ ᱱᱚᱝᱠᱟ ᱞᱟᱸᱫᱟ ᱵᱟᱲᱟ ᱯᱚᱨᱮ ᱟᱫᱚ ᱟᱞᱮ ᱫᱚ ᱯᱚᱥᱮᱱ ᱫᱟᱫᱟ ᱛᱟᱠᱚ ᱴᱷᱮᱡ ᱞᱮ ᱪᱟᱞᱟᱜ ᱠᱟᱱᱟ᱾ ᱚᱱᱟᱜᱮ ᱳᱭ ᱛᱟᱠᱚ ᱫᱟᱫᱟ ᱛᱟᱠᱚ ᱚᱲᱟᱜ ᱪᱮᱠᱟ ᱞᱮ ᱞᱟᱭᱤᱱ ᱠᱟᱫᱟᱞᱮ ᱮᱠᱫᱚᱢ᱾ ᱤᱧ ᱞᱟᱦᱟ ᱠᱟᱹᱱᱟᱹᱧ, ᱛᱟᱨᱯᱚᱨᱮ ᱛᱮᱧᱟᱝ, ᱫᱟᱫᱟ, ᱛᱟᱨᱯᱚᱨᱮ ᱫᱤᱫᱤ, ᱛᱟᱨᱯᱚᱨᱮ ᱢᱟ, ᱛᱟᱨᱯᱚᱨᱮ ᱦᱚᱯᱚᱱ ᱴᱟ᱾ ᱟᱨ ᱱᱩᱭ ᱛᱟᱭᱚᱢ ᱨᱮᱱ ᱫᱚ ᱚᱠᱚᱭ ᱠᱟᱱᱟᱭ? ᱟᱨ ᱚᱱᱟ ᱞᱮ ᱥᱮᱴᱮᱨ ᱠᱮᱫᱟᱞᱮ ᱪᱟᱞ, ᱛᱮᱧᱟᱝ, ᱫᱟᱫᱟ ᱛᱟᱠᱚ ᱚᱲᱟᱜ᱾ ᱟᱨ ᱱᱚᱰᱮ ᱞᱮ ᱧᱟᱢ ᱠᱟᱫᱮᱭᱟ ᱛᱮᱧᱟᱝ᱾ ᱱᱚᱰᱮ ᱢᱤᱫ ᱫᱷᱟᱣ ᱠᱟᱛᱮ ᱞᱮ ᱰᱷᱮᱨ᱾ ᱥᱟᱵᱤᱧ ᱠᱟᱱᱟᱢ ᱥᱮᱢ ᱴᱷᱮᱞᱟᱣᱤᱧ ᱠᱟᱱᱟ, ᱚᱱᱟ ᱵᱟᱹᱧ ᱵᱩᱡᱷᱟᱹᱣ ᱫᱟᱲᱮᱭᱟᱜ ᱠᱟᱱᱟ᱾ ᱠᱷᱟᱹᱞᱤ ᱛᱟᱠᱮ ᱪᱷᱩ, ᱪᱤᱠᱟᱹᱭ ᱠᱟᱱᱟᱢ? ᱡᱩᱫᱤ ᱛᱚᱯᱟᱜᱚᱜᱼᱟ ᱥᱮ ᱟᱞᱮᱭᱟᱜ, ᱚᱱᱟ ᱟᱢ ᱫᱩᱲᱩᱵ ᱛᱮᱜᱮ ᱡᱟᱹᱱᱤᱡ ᱚᱱᱟ ᱫᱷᱚᱫᱨᱚ ᱠᱟᱫᱟ, ᱢᱟᱱᱮ ᱵᱟᱵᱮᱨ ᱧᱮᱞ ᱢᱮᱥᱮ᱾ ᱮᱠᱫᱚᱢ, ᱦᱮᱸ᱾ ᱫᱟᱫᱟ ᱛᱟᱠᱚ ᱴᱷᱮᱱ ᱦᱮᱡ ᱯᱚᱨᱮ ᱜᱚᱞᱯᱚ ᱜᱟᱞᱢᱟᱨᱟᱣ ᱵᱟᱲᱟ ᱠᱮᱫᱟᱞᱮ, ᱛᱟᱨᱯᱚᱨᱮ ᱠᱟᱹᱴᱤᱡ ᱞᱮ ᱡᱤᱨᱟᱹᱣ ᱵᱟᱲᱟᱭᱮᱱᱟ᱾ ᱫᱮᱱ ᱟᱨᱦᱚᱸ ᱞᱮ ᱦᱮᱡ ᱮᱱᱟᱞᱮ ᱵᱟᱯᱞᱟ ᱚᱲᱟᱜ᱾ ᱫᱟᱫᱟ ᱛᱟᱠᱚ ᱚᱲᱟᱜ ᱠᱷᱚᱱᱟᱜ ᱵᱟᱯᱞᱟ ᱚᱲᱟᱜ ᱫᱚ ᱵᱟᱝ ᱥᱟᱺᱜᱤᱧᱟ, ᱵᱟᱨᱭᱟ ᱯᱮᱭᱟ ᱚᱲᱟᱜ ᱦᱟᱱᱟ ᱫᱷᱟᱨᱮ ᱱᱚᱣᱟ ᱫᱷᱟᱨᱮ᱾ ᱵᱟᱹᱦᱩ ᱵᱚᱨ ᱞᱮᱫᱮ ᱫᱚ ᱢᱟᱨᱟᱭᱚ᱾ ᱫᱟᱫᱟ ᱡᱩᱫᱤ ᱦᱚᱵᱚᱨᱟᱭ, ᱦᱚᱵᱚᱨ ᱮᱥᱮᱫᱚᱜᱼᱟ ᱟᱢ ᱫᱚ᱾ ᱚᱱᱮ ᱟᱡᱚᱭᱮ ᱠᱟᱱᱟᱭ᱾ ᱩᱱᱟᱹᱜ ᱫᱤᱥᱟᱹ ᱫᱤᱥᱟᱹ ᱛᱮ᱾ ᱤᱧ ᱫᱚ ᱫᱟᱫᱟ ᱠᱟᱱᱟᱭ᱾ ᱫᱟᱫᱟ ᱦᱚᱲ ᱫᱚ ᱵᱟᱠᱚ ᱡᱚᱦᱟᱨ, ᱵᱟᱠᱚ᱾ ᱚ ᱵᱟ, ᱱᱚᱣᱟ ᱜᱮᱛᱚ? ᱦᱮᱸ, ᱞᱟᱹᱰᱩ ᱫᱚᱦᱚᱣᱟᱜ ᱢᱮ᱾ ᱵᱚᱦᱚᱜ ᱫᱚ ᱚᱱᱟ ᱞᱟᱹᱰᱩ᱾ ᱟᱹᱞᱤᱧ ᱠᱟᱹᱴᱤᱡ ᱞᱤᱧ ᱪᱟᱞᱟᱜᱼᱟ ᱥᱮ᱾ ᱛᱷᱟᱹᱨᱤ ᱨᱮ ᱫᱚᱦᱚ ᱠᱟᱛᱟᱭ ᱢᱮ, ᱟᱡ ᱛᱮᱜᱮ ᱦᱟᱸᱜ ᱵᱟᱜᱟᱣ ᱛᱟᱭᱟ᱾ ᱚᱱᱟ ᱫᱚ ᱥᱟᱵ ᱛᱟᱨᱟ ᱠᱟᱛᱟᱭ ᱢᱮ᱾ ᱟᱵᱚ ᱪᱚ᱾ ᱫᱚᱢᱮ ᱚᱡ ᱮᱫᱟ, ᱨᱟᱜ ᱮᱫᱟᱭ᱾ ᱥᱮᱭ ᱞᱮ ᱵᱟᱹᱦᱩᱭᱮᱫ ᱢᱮᱜᱮ, ᱪᱮᱫ ᱟᱫᱚ ᱮᱢᱟᱢ ᱜᱮᱞᱮ᱾ ᱱᱤᱛ ᱦᱚᱸ ᱮᱢᱚᱜ ᱜᱮᱞᱮ, ᱫᱷᱤᱱᱟᱹᱱ ᱦᱚᱸ᱾ ᱦᱮᱸ᱾ ᱞᱟᱦᱟ ᱠᱷᱚᱱ ᱜᱮ ᱦᱚᱨᱚᱜ ᱠᱟᱜ ᱢᱮᱥᱮ, ᱟᱯᱮ ᱟᱹᱣᱨᱤ ᱵᱟᱹᱦᱩ ᱨᱮᱜᱮ᱾ ᱟᱫᱚ ᱫᱟᱹᱲ ᱨᱮᱜᱮ ᱟᱫᱚᱢ ᱪᱤᱠᱟᱹᱭᱮᱭᱟ? ᱟᱞᱮ ᱡᱚᱛᱚ ᱠᱤᱪᱷᱩ ᱠᱟᱹᱢᱤ ᱦᱩᱭ ᱥᱟᱹᱛ ᱠᱟᱛᱮ ᱜᱮ ᱯᱷᱟᱥᱴ ᱟᱴᱮᱢ ᱠᱟᱛᱮ ᱢᱮᱱᱟᱜ ᱞᱮᱭᱟ ᱦᱩᱭᱩᱜ ᱠᱟᱱᱟ ᱫᱟᱠᱟ ᱡᱚᱢ᱾ ᱦᱮᱸ, ᱡᱚᱛᱚ ᱫᱮᱱ᱾ ᱛᱚ ᱚᱱᱟᱜᱮ᱾ ᱟᱨ ᱪᱷᱳᱴᱳ ᱫᱤᱫᱤ ᱠᱤᱱᱛᱩ ᱯᱟᱸᱡᱟᱛᱮ ᱵᱟᱞᱮ ᱧᱟᱢᱮᱫ ᱠᱤᱱᱟ᱾ ᱜᱚᱜᱚ ᱟᱫᱚ ᱵᱚᱦᱚᱜ ᱚᱞᱨᱮᱰᱤ ᱞᱚᱞᱚ ᱟᱠᱟᱱ ᱛᱟᱭᱟ, ᱢᱟᱱᱮ ᱩᱱᱤ ᱮᱢᱱᱤ ᱛᱮᱜᱮ ᱵᱚᱦᱚᱜ ᱞᱚᱞᱚ ᱜᱮ ᱛᱟᱦᱮᱱ ᱛᱟᱭᱟ᱾ ᱛᱚ ᱛᱮᱦᱮᱧ ᱚᱱᱠᱟ ᱡᱚᱛᱚ ᱞᱮ ᱟᱯᱟᱜ ᱠᱟᱱ ᱛᱟᱦᱮᱸᱫ, ᱛᱚ ᱚᱱᱟ ᱛᱮ ᱰᱷᱮᱨ ᱵᱚᱦᱚᱜ ᱞᱚᱞᱚ ᱟᱠᱟᱱ ᱛᱟᱭᱟ᱾ ᱛᱚ ᱚᱱᱟᱜᱮ ᱱᱚᱛᱮ ᱫᱟᱫᱟ ᱛᱟᱹᱱᱤᱡ ᱞᱤᱧ ᱫᱩᱲᱩᱵ ᱠᱟᱱᱟ, ᱚᱱᱛᱮ ᱫᱤᱫᱤ ᱛᱟᱹᱠᱤᱱ ᱠᱤᱱ ᱫᱩᱲᱩᱵ ᱠᱟᱱᱟ, ᱱᱚᱛᱮ ᱢᱟ ᱛᱟᱠᱚ ᱠᱚ ᱫᱩᱲᱩᱵ ᱠᱟᱱᱟ ᱠᱚ᱾ ᱮ ᱛᱮᱧᱟᱝ, ᱪᱮᱫ ᱞᱮᱠᱟᱢ ᱟᱹᱭᱠᱟᱹᱣ ᱮᱫᱟ ᱢᱤᱫᱴᱟᱝ ᱦᱚᱧᱦᱟᱨ ᱚᱲᱟᱜ ᱦᱮᱡ ᱠᱟᱛᱮ? ᱵᱮᱥ ᱜᱮ ᱵᱩᱡᱷᱟᱹᱜᱼᱟ᱾ ᱟᱹᱰᱤ ᱨᱟᱹᱥᱠᱟᱹ, ᱟᱹᱰᱤ ᱢᱚᱡᱽ᱾ ᱱᱚᱣᱟ ᱠᱚ ᱨᱚᱲ ᱠᱤ ᱟᱸᱡᱚᱢᱚᱜ ᱠᱟᱱᱟ? ᱡᱟᱦᱟᱸ ᱨᱮᱜᱮ ᱯᱷᱨᱤ ᱧᱟᱢᱟᱭ, ᱱᱚᱜᱼᱚ ᱱᱚᱣᱟ ᱠᱟᱹᱢᱤ ᱥᱚᱢᱚᱭ᱾ ᱱᱤᱛᱚᱜ ᱫᱚ ᱱᱚᱣᱟ ᱥᱚᱢᱚᱭ ᱫᱚ ᱵᱟᱝ ᱠᱟᱱᱟ, ᱟᱫᱚ ᱵᱤᱱ ᱠᱟᱹᱢᱤᱭᱮᱫ ᱠᱷᱟᱱ ᱫᱚ᱾ ᱳ ᱢᱟ ᱜᱳ, ᱵᱚᱲᱚ ᱞᱳᱠᱥ᱾ 6 ᱧᱩᱨᱩ ᱠᱟᱱᱟ᱾ ᱥᱳ, ᱪᱟᱞᱛᱷᱟ ᱦᱮᱡ ᱠᱟᱱᱟ ᱟᱨ ᱱᱚᱰᱮ ᱧᱟᱢ ᱠᱟᱫᱮᱭᱟᱹᱧ ᱚᱵᱷᱤᱡᱤᱛ ᱫᱟ᱾ ᱱᱩᱠᱩ ᱚᱲᱟᱜ ᱦᱚᱸ ᱱᱚᱰᱮ ᱜᱮ, ᱵᱟᱴ ᱮᱠᱷᱚᱱ ᱚᱵᱫᱤ ᱟᱠᱚ ᱚᱲᱟᱜ ᱵᱟᱭ ᱤᱫᱤ ᱠᱟᱫᱤᱧᱟ᱾ ᱵᱟᱹᱧ ᱵᱟᱲᱟᱭᱟ ᱚᱠᱟᱨᱮ ᱛᱟᱠᱚ ᱚᱲᱟᱜ, ᱚᱠᱟ ᱴᱷᱮᱱ ᱛᱟᱠᱚ᱾ ᱥᱩᱫᱷᱩᱭ ᱞᱟᱹᱭᱟᱹᱧ ᱠᱟᱱᱟ, ᱱᱚᱜᱼᱚᱭ ᱵᱟᱲᱜᱮ ᱥᱮᱫ ᱞᱤᱧ ᱛᱤᱸᱜᱩ ᱠᱟᱱᱟ, ᱚᱱᱛᱮ ᱫᱚ ᱟᱠᱚ ᱚᱲᱟᱜ ᱠᱟᱱᱟ ᱢᱤᱫᱴᱟᱝ᱾ ᱦᱚᱯᱚᱱ ᱵᱟ ᱛᱟᱠᱚ᱾ ᱦᱚᱯᱚᱱ ᱵᱟ ᱛᱟᱠᱚ᱾ ᱛᱚ ᱟᱞᱮ ᱫᱚ ᱦᱟᱱᱟ ᱯᱟᱲᱟ᱾ ᱚᱠᱟ ᱫᱷᱟᱨᱮ ᱞᱟᱹᱭ ᱢᱮ ᱮᱰᱨᱮᱥ? ᱱᱚᱸᱰᱮ ᱠᱷᱚᱡ ᱪᱟᱞᱟᱜ ᱦᱩᱭᱩᱜᱼᱟ 1 ᱠᱤᱢᱤ ᱜᱮ ᱞᱟᱹᱭ ᱜᱟᱱᱚᱜᱼᱟ᱾ Oh my God. ᱚᱸᱰᱮ ᱪᱟᱞᱟᱜ ᱦᱩᱭᱩᱜᱼᱟ, ᱚᱸᱰᱮ ᱜᱮ ᱤᱧᱟᱹᱜ ᱵᱟᱠᱷᱳᱞ᱾ ᱪᱚᱞᱚ ᱵᱚᱱ ᱪᱟᱞᱟᱜᱼᱟ ᱦᱟᱸᱜ᱾ ᱛᱟᱞᱟ ᱧᱤᱫᱟᱹ? ᱛᱟᱞᱟ ᱧᱤᱫᱟᱹ᱾ ᱤᱧ ᱫᱩᱧ ᱵᱷᱟᱹᱵᱤ ᱠᱟᱫ ᱛᱟᱦᱮᱸᱫ ᱡᱟᱹᱱᱤᱡ ᱠᱷᱟᱱ ᱫᱚ ᱫᱟᱫᱟ ᱫᱚ ᱵᱟᱹᱱᱩᱭᱟ, ᱪᱟᱞᱟᱣ ᱠᱟᱱᱟᱭ᱾ ᱪᱷᱳᱴᱳ ᱫᱤ ᱦᱚᱸ ᱚᱱᱟᱜᱮ ᱞᱟᱹᱭ ᱫᱤᱧᱟᱭ, ᱵᱟᱴ ᱦᱮᱡ ᱠᱟᱛᱮ ᱱᱚᱰᱮ ᱥᱟᱰᱮ ᱞᱤᱧ ᱧᱟᱢ ᱠᱟᱫᱮᱭᱟ᱾ I am so surprised. Oh my God. ᱪᱚᱞᱚ, ᱪᱮᱫᱠᱟ ᱟᱹᱭᱠᱟᱹᱣ ᱠᱮᱫᱟ ᱤᱧ ᱥᱟᱞᱟᱜ ᱧᱟᱯᱟᱢ ᱠᱟᱛᱮ ᱥᱟᱰᱮᱱᱞᱤ? ᱤᱧ ᱫᱚ ᱵᱟᱹᱧ ᱢᱚᱱᱮ ᱠᱟᱫ ᱛᱟᱦᱮᱸᱫ ᱡᱮ ᱧᱟᱯᱟᱢ ᱦᱩᱭᱩᱜ᱾ ᱦᱮᱡ ᱠᱟᱛᱮ ᱱᱚᱰᱮ ᱜᱮᱠᱚ ᱞᱟᱹᱭᱟᱹᱧ ᱠᱟᱱᱟ ᱦᱚᱯᱚᱱ ᱵᱟ ᱛᱟᱠᱚ ᱡᱮ ᱵᱩᱱᱩ ᱛᱟᱠᱚ ᱠᱚ ᱦᱮᱡ ᱠᱟᱱᱟ᱾ ᱤᱧ ᱫᱚ ᱥᱟᱞᱟ ᱚᱠᱟᱨᱮ ᱢᱮᱱᱟᱜ ᱠᱚᱣᱟ? ᱛᱟᱦᱞᱮ ᱚᱱᱛᱮᱧ ᱯᱟᱸᱡᱟᱧ ᱪᱟᱞᱟᱣ ᱞᱮᱱᱟ, ᱯᱟᱠᱰᱩᱵ ᱨᱮᱱ ᱵᱩᱱᱩ ᱛᱟᱠᱚ ᱚᱸᱰᱮᱧ ᱧᱟᱢ ᱠᱮᱫ ᱠᱚᱣᱟ᱾ ᱩᱱᱠᱩ ᱠᱚ ᱞᱟᱹᱭᱟᱹᱧ ᱠᱟᱱᱟ ᱚᱱᱛᱮ ᱯᱮ ᱥᱮᱱ ᱟᱠᱟᱱᱟ, ᱚᱱᱛᱮ ᱯᱮ ᱥᱮᱱ ᱞᱮᱱᱟ᱾ ᱦᱮᱸ, ᱦᱮᱸ, ᱡᱚᱢ ᱞᱟᱹᱜᱤᱫ᱾ ᱧᱟᱯᱟᱢ ᱱᱟᱵᱚᱱ, ᱢᱚᱡᱽ ᱜᱤᱧ ᱟᱹᱭᱠᱟᱹᱣ ᱠᱮᱫᱟ᱾ ᱟᱨ ᱛᱮᱧᱟᱝ ᱥᱟᱞᱟᱜ ᱧᱟᱯᱟᱢ ᱮᱱᱟ ᱟᱨᱚ ᱫᱚᱦᱲᱟ ᱛᱮ, ᱟᱨᱚ ᱨᱟᱹᱥᱠᱟᱹᱧ ᱟᱹᱭᱠᱟᱹᱣ ᱠᱮᱫᱟ, ᱢᱚᱡᱽ ᱜᱮ᱾ ᱟᱨ ᱵᱟᱲᱟᱭᱟᱢ ᱥᱮ, ᱦᱮᱸ? ᱪᱮᱫ? ᱡᱚᱛᱚ ᱦᱚᱲ ᱢᱟ ᱚᱸᱰᱮ ᱵᱟᱯᱞᱟ ᱨᱮ, ᱤᱧ ᱦᱚᱸ ᱵᱟᱹᱧ ᱫᱤᱥᱟᱹ ᱠᱟᱫᱟ, ᱦᱩᱸᱥ ᱵᱟᱝ ᱛᱟᱦᱮᱸ ᱠᱟᱱ ᱛᱤᱧᱟᱹ, ᱟᱨ ᱜᱚᱜᱚ ᱦᱚᱸ ᱵᱟᱝ᱾ ᱛᱟᱦᱞᱮ ᱡᱚᱛᱚ ᱦᱚᱲ ᱢᱟ ᱥᱟᱸᱫᱮᱥ ᱢᱟ ᱵᱷᱮᱡᱟ ᱫᱚ ᱵᱟᱝ ᱦᱩᱭ ᱞᱮᱱ᱾ ᱨᱟᱦᱩᱞ ᱫᱟ ᱮᱢᱟᱱ ᱩᱱᱠᱩ ᱫᱚ ᱥᱟᱸᱫᱮᱥ ᱫᱚ ᱵᱷᱮᱡᱟ ᱵᱟᱝ ᱦᱩᱭ ᱞᱮᱱᱟ᱾ ᱟᱢ ᱦᱚᱸ ᱡᱟᱹᱱᱤᱡ ᱵᱟᱝ? ᱵᱟᱝ, ᱤᱧ ᱫᱚ ᱦᱮᱸ᱾ ᱧᱟᱢ ᱠᱟᱫᱟᱢ ᱟᱢ ᱫᱚ? ᱦᱮᱸ, ᱤᱧ ᱫᱚ ᱦᱮᱸ᱾ ᱤᱧ ᱟᱨ ᱥᱟᱨᱡᱮᱱ ᱫᱟ᱾ ᱧᱟᱢ ᱠᱟᱫᱟ ᱵᱤᱱ ᱟᱹᱵᱤᱱ? ᱤᱧ, ᱥᱟᱨᱡᱮᱱ ᱫᱟ, ᱫᱷᱚᱱᱚᱱᱡᱚᱭ ᱟᱨ ᱯᱟᱧᱪᱮᱛ, ᱡᱚᱛᱚ ᱦᱚᱲ ᱜᱮ᱾ ᱵᱟ, ᱵᱟ, ᱨᱤᱥᱮᱯᱥᱚᱱ ᱦᱤᱞᱳᱜ ᱡᱟᱦᱟᱸᱭ ᱠᱚ, ᱦᱮᱸ, ᱩᱱᱠᱩ ᱫᱚ ᱡᱚᱛᱚ ᱦᱚᱲ ᱜᱮ, ᱠᱤᱱᱛᱩ ᱤᱭᱟᱹ ᱦᱤᱞᱳᱜ ᱫᱚ ᱮᱛᱚ ᱛᱟᱲᱟ, ᱮᱛᱚ ᱛᱟᱲᱟ, ᱤᱧ ᱦᱚᱸ ᱵᱟᱹᱧ ᱦᱩᱸᱥ ᱟᱠᱟᱫ ᱛᱟᱦᱮᱸᱫ ᱤᱧ᱾ ᱢᱟᱱᱮ ᱩᱱᱟᱹᱜ ᱪᱮᱫ ᱠᱟᱭᱱᱟ ᱵᱚᱱ, ᱩᱱ ᱫᱚ ᱡᱚᱛᱚ ᱦᱚᱲ ᱛᱤᱸᱜᱩ ᱠᱟᱛᱮ ᱦᱩᱭᱱᱟ ᱥᱮ, ᱚᱸᱰᱮ ᱠᱳᱱᱳ ᱪᱷᱚᱵᱤ ᱛᱩᱞᱟᱹᱣ ᱵᱟᱝ ᱦᱩᱭ ᱞᱮᱱᱟ᱾ ᱛᱟᱦᱞᱮ ᱟᱫᱚ ᱢᱟᱱᱮ ᱤᱧ ᱦᱚᱸᱧ ᱦᱤᱲᱤᱧ ᱠᱮᱫᱟ᱾ ᱛᱚ ᱜᱚᱜᱚ ᱯᱨᱚᱪᱩᱨᱮ ᱮᱜᱮᱨ ᱠᱤᱫᱤᱧᱟ ᱮᱠᱫᱚᱢ᱾ ᱛᱟᱨᱯᱚᱨ ᱢᱮᱛᱟᱹᱧ ᱠᱟᱱᱟ, "ᱦᱮᱸ, ᱥᱟᱸᱫᱮᱥ ᱮᱢ ᱦᱚᱸᱢ ᱦᱤᱲᱤᱧ ᱠᱟᱫᱟ᱾" ᱟᱫᱚᱧ ᱢᱮᱛᱟᱭ ᱠᱟᱱᱟ, "ᱤᱧ ᱫᱚ ᱚᱱᱟ ᱫᱚ ᱠᱷᱮᱭᱟᱞ ᱜᱮ ᱵᱟᱝ᱾" ᱟᱨ ᱢᱟ ᱥᱟᱞᱟᱜ ᱦᱚᱸ ᱫᱤᱫᱤ ᱛᱟᱠᱚ ᱫᱮᱠᱷᱟ ᱵᱟᱝ ᱦᱩᱭ ᱠᱟᱱ ᱛᱟᱠᱚᱣᱟ ᱥᱮ, ᱟᱫᱚ ᱚᱱᱟ ᱦᱚᱸ ᱜᱚᱜᱚᱭ ᱞᱟᱹᱭᱫᱟ, ᱠᱟᱹᱴᱤᱡ ᱦᱚᱸ ᱫᱮᱠᱷᱟ ᱵᱟᱝ ᱦᱩᱭ ᱞᱮᱱᱟ᱾ ᱠᱩᱠᱩ ᱦᱚᱸ ᱚᱸᱰᱮ ᱜᱮ᱾ ᱪᱚᱞᱚ᱾ ᱦᱮᱸ, ᱱᱤᱛᱚᱜ ᱫᱚ ᱚᱲᱟᱜ ᱪᱟᱞᱟᱜ ᱨᱮᱱᱟᱜ ᱯᱟᱞᱟ᱾ ᱞᱟᱦᱟ ᱥᱮᱫ ᱫᱚ ᱯᱩᱨᱟᱹ ᱚᱱᱫᱷᱚᱠᱟᱨ ᱜᱮᱭᱟ ᱛᱚ, ᱯᱷᱞᱟᱥ ᱤᱧ ᱡᱩᱞ ᱠᱟᱫᱟᱹᱧ, ᱚᱱᱟ ᱦᱚᱛᱮᱡ ᱛᱮ ᱟᱱᱫᱟᱡ ᱛᱤᱧ ᱛᱟᱲᱟᱢ ᱤᱫᱤᱭᱮᱫᱟ᱾ ᱟᱢ ᱱᱚᱛᱮ ᱟᱹᱞᱤᱧ ᱥᱮᱫ ᱞᱟᱭᱤᱴ ᱡᱩᱞ ᱠᱟᱱᱟ, ᱚᱱᱛᱮ ᱞᱟᱦᱟ ᱥᱮᱱᱟᱜ ᱨᱟᱥᱛᱟ ᱫᱚ ᱧᱮᱞ ᱵᱟᱝ ᱧᱮᱞᱚᱜ ᱠᱟᱱᱟ᱾ ᱵᱟᱝ᱾ ᱚᱱᱠᱟ ᱰᱷᱚᱲᱟ ᱨᱮᱪᱚᱧ ᱵᱚᱞᱚᱭᱮᱱ ᱜᱮ ᱞᱟᱭᱤᱴ ᱱᱚᱛᱮ᱾ ᱱᱚᱰᱮ ᱨᱟᱥᱛᱟ ᱨᱮᱱᱟᱜ ᱚᱵᱚᱥᱛᱷᱟ ᱢᱟᱱᱮ ᱠᱟᱹᱴᱤᱡ ᱥᱳᱪᱚᱱᱤᱭᱚ ᱜᱮᱭᱟ᱾ ᱮᱛᱚ ᱪᱮᱨᱦᱟ ᱱᱩᱠᱩ ᱪᱷᱤᱢ ᱪᱷᱟᱢ ᱥᱟᱨᱵᱷᱟᱨ ᱫᱚ ᱱᱚᱰᱮ ᱨᱮᱱ ᱠᱟᱱ ᱜᱮᱭᱟ ᱠᱚ, ᱠᱤᱱᱛᱩ ᱮᱛᱚ ᱪᱮᱨᱦᱟ ᱠᱚ ᱩᱛᱩ ᱫᱟᱠᱟᱭᱟ ᱥᱮ, ᱚᱱ ᱜᱚᱰ ᱨᱤᱵᱷᱤᱭᱩᱧ ᱮᱢ ᱮᱫᱟ, ᱦᱮᱸ ᱢᱟ? ᱦᱮᱸ ᱥᱮ ᱵᱟᱝ? ᱦᱮᱸ, ᱚᱸᱰᱮᱢ ᱫᱩᱲᱩᱵ ᱞᱟᱹᱜᱤᱫ? ᱪᱮᱫ ᱵᱷᱟᱜᱮ ᱜᱮ ᱥᱤᱵᱤᱞ ᱠᱟᱱ ᱛᱟᱦᱮᱸᱫ ᱥᱮ ᱥᱩᱠᱨᱤ ᱡᱤᱞ ᱩᱛᱩ? ᱤᱧ ᱦᱟᱹᱠᱩ ᱩᱛᱩ ᱠᱚ ᱵᱟᱹᱧ ᱡᱚᱢ ᱫᱟᱲᱮᱭᱟᱜ ᱟᱹᱧ, ᱢᱟᱱᱮ ᱡᱩᱫᱤ ᱨᱟᱥᱮ ᱟᱠᱚ ᱠᱚ ᱵᱟᱹᱧ ᱡᱚᱢ ᱫᱟᱲᱮᱭᱟᱜᱼᱟ᱾ ᱵᱟᱴ ᱚᱱ ᱜᱚᱰ ᱤᱧ ᱞᱟᱹᱭᱫᱟᱹᱧ, ᱱᱤᱭᱟᱹ ᱵᱟᱨ ᱱᱚᱰᱮ ᱨᱟᱥᱮ ᱩᱛᱩ ᱢᱮᱥᱟ ᱦᱟᱹᱠᱩᱧ ᱡᱚᱢ ᱠᱮᱫ ᱠᱚᱣᱟ, ᱠᱳᱱᱳ ᱥᱤᱲᱤᱡ ᱥᱟᱫ ᱵᱟᱹᱱᱩᱜᱼᱟ, ᱟᱹᱰᱤ ᱢᱚᱡᱽ ᱮᱠᱫᱚᱢ᱾ ᱪᱷᱤᱢ ᱪᱷᱟᱢ ᱥᱟᱨᱵᱷᱟᱨ ᱱᱚᱰᱮ ᱪᱟᱞᱛᱷᱟ ᱨᱮᱱ ᱠᱟᱱᱟ ᱠᱚ, ᱱᱚᱰᱮ ᱨᱮᱱ ᱠᱟᱱ ᱜᱮᱭᱟ ᱠᱚ᱾ ᱫᱮᱱ ᱦᱟᱸᱰᱮ ᱫᱤᱫᱤ ᱨᱤᱥᱮᱯᱥᱚᱱ ᱦᱤᱞᱳᱜ ᱫᱚ ᱢᱮᱨᱚᱢ ᱡᱤᱞ ᱠᱚᱨᱟᱣ ᱦᱩᱭ ᱞᱮᱱᱟ ᱛᱚ, ᱛᱚ ᱤᱧ ᱦᱚᱸ ᱯᱷᱟᱥᱴ ᱴᱟᱭᱤᱢ ᱤᱧ ᱵᱩᱡᱷᱟᱹᱣ ᱠᱮᱫᱼᱟ ᱡᱮ ᱢᱮᱨᱚᱢ ᱡᱤᱞ ᱠᱚ ᱠᱚᱨᱟᱣ ᱮᱫᱟ᱾ ᱛᱚ ᱤᱧᱤᱧ ᱪᱤᱱᱛᱟᱹᱭ ᱛᱟᱦᱮᱸᱫ ᱡᱮ, ᱪᱤᱱᱛᱟᱹ ᱞᱤᱫᱟᱹᱧ ᱡᱮ ᱢᱮᱨᱚᱢ ᱡᱤᱞ ᱢᱟᱱᱮ ᱛᱚ ᱯᱨᱚᱪᱩᱨ ᱦᱟᱸᱜ ᱥᱚᱣᱟ, ᱟᱨ ᱤᱧ ᱢᱮᱨᱚᱢ ᱡᱤᱞ ᱥᱚ ᱠᱟᱹᱴᱤᱡ ᱵᱟᱹᱧ ᱥᱟᱦᱟᱣ ᱫᱟᱲᱮᱭᱟᱜᱼᱟ, ᱤᱧ ᱡᱚᱢ ᱵᱟᱝ, ᱦᱩᱰᱤᱧ ᱠᱷᱚᱱᱟᱜ ᱜᱮ ᱵᱟᱹᱧ ᱡᱚᱢᱟ᱾ ᱛᱟᱦᱚᱞᱮ ᱟᱫᱚ ᱛᱚᱠᱷᱚᱱᱤᱧ ᱪᱤᱱᱛᱟᱹᱭᱫᱟᱹᱧ ᱡᱮ ᱩᱱᱟᱹᱜ ᱥᱚ ᱢᱟᱱᱮ ᱪᱤᱠᱟᱹᱧ ᱛᱟᱦᱮᱱᱟᱹᱧ᱾ ᱵᱟᱴ ᱢᱟᱱᱮ ᱚᱱ ᱜᱚᱰ ᱤᱧ ᱞᱟᱹᱭᱫᱟ ᱡᱮ ᱱᱚᱝᱠᱟ ᱥᱟᱭᱤᱰ ᱨᱮ ᱢᱮᱨᱚᱢ ᱡᱤᱞ ᱨᱟᱢᱮ ᱡᱚᱢ ᱮᱫᱟ, ᱤᱧ ᱠᱳᱱᱳ ᱥᱢᱮᱞ ᱵᱟᱹᱧ ᱧᱟᱢ ᱮᱫᱟ᱾ ᱤᱱᱯᱷᱮᱠᱴ ᱡᱟᱦᱟᱸ ᱨᱮᱠᱚ ᱤᱥᱤᱱ ᱟᱠᱟᱫᱟ ᱠᱚ ᱚᱸᱰᱮ ᱦᱚᱸ ᱠᱳᱱᱳ ᱥᱢᱮᱞ ᱵᱟᱹᱱᱩᱜᱼᱟ᱾ ᱢᱟᱱᱮ ᱮᱛᱚ ᱪᱮᱨᱦᱟ ᱠᱚ ᱤᱥᱤᱱ ᱟᱠᱟᱫᱟ ᱢᱮᱨᱚᱢ ᱡᱤᱞ, ᱠᱷᱟᱹᱥᱤ ᱡᱤᱞ ᱨᱮᱱᱟᱜ ᱠᱳᱱᱳ ᱥᱚ ᱵᱟᱹᱱᱩᱜᱼᱟ᱾ ᱵᱷᱟᱵᱟ ᱡᱟᱭ? ᱛᱚ ᱵᱟᱛᱟᱣ ᱦᱩᱭᱩᱜᱼᱟ, ᱥᱮᱭ ᱠᱚ ᱤᱥᱤᱱᱟᱠᱚ᱾ ᱛᱚ ᱡᱚᱛᱚ ᱞᱮ ᱚᱰᱚᱠ ᱟᱠᱟᱱᱟᱞᱮ᱾ ᱱᱤᱛᱚᱜ ᱫᱚ ᱚᱲᱟᱜ ᱞᱮ ᱨᱩᱣᱟᱹᱲ ᱠᱟᱱᱟ᱾ ᱚᱲᱟᱜ ᱞᱮ ᱨᱩᱣᱟᱹᱲ ᱠᱟᱱᱟᱞᱮ᱾ ᱯᱩᱨᱟᱹ ᱵᱩᱨᱩ ᱫᱷᱟᱨᱮ ᱫᱷᱟᱨᱮ ᱛᱮ ᱟᱹᱰᱤ ᱢᱚᱡᱽ ᱧᱩᱛ ᱜᱮ ᱧᱮᱞᱚᱜ ᱠᱟᱱᱟ ᱞᱟᱛᱟᱨ ᱥᱮᱫ ᱠᱷᱚᱱ᱾ ᱱᱚᱝᱠᱟ ᱛᱮᱫᱚ ᱮᱠᱮᱱ ᱵᱩᱨᱩ ᱢᱮᱱᱟᱜᱼᱟ, ᱛᱚ ᱵᱩᱨᱩ ᱫᱷᱟᱨᱮ ᱫᱷᱟᱨᱮ ᱛᱮ ᱚᱲᱟᱜ ᱞᱮ ᱨᱩᱣᱟᱹᱲ ᱠᱟᱱᱟᱞᱮ᱾ ᱟᱨ ᱢᱟᱱᱮ ᱵᱤᱨ ᱜᱮ ᱟᱨᱠᱤ, ᱟᱨ ᱱᱚᱛᱮ ᱯᱨᱚᱪᱩᱨ ᱦᱟᱹᱛᱤ ᱠᱚᱠᱚ ᱦᱤᱡᱩᱜ ᱜᱮᱭᱟ ᱠᱚ᱾ ᱛᱚ ᱢᱟᱱᱮ ᱱᱤᱛᱚᱜ ᱫᱚ ᱵᱟᱹᱱᱩᱜ ᱠᱚᱣᱟ, ᱚᱱᱟ ᱦᱚᱛᱮᱡ ᱛᱮ ᱱᱤᱛᱚᱜ ᱥᱟᱦᱚᱥ ᱛᱮ ᱪᱟᱞᱟᱜ ᱠᱟᱱᱟᱞᱮ᱾ ᱟᱨ ᱨᱟᱥᱛᱟ ᱨᱮᱱᱟᱜ ᱚᱵᱚᱥᱛᱷᱟ ᱧᱮᱞ ᱯᱮ᱾ ᱚᱱᱛᱮ ᱪᱷᱳᱴᱳ ᱫᱤᱫᱤ ᱠᱤᱱ ᱢᱮᱱᱟᱜ ᱠᱤᱱᱟ, ᱚᱱᱛᱮ ᱟᱹᱞᱤᱧ ᱫᱟᱫᱟ ᱛᱟᱹᱞᱤᱧ, ᱞᱟᱦᱟᱨᱮ ᱫᱤᱫᱤ ᱛᱮᱧᱟᱝ ᱢᱮᱱᱟᱜ ᱠᱤᱱᱟ, ᱛᱟᱨᱯᱚᱨ ᱢᱟ ᱛᱟᱹᱠᱤᱱ ᱢᱮᱱᱟᱜ ᱠᱤᱱᱟ᱾ ᱛᱚ ᱪᱚᱞᱚ ᱛᱟᱦᱞᱮ ᱚᱲᱟᱜ ᱪᱟᱞᱟᱣ ᱦᱩᱭ ᱞᱮᱱ ᱜᱮ᱾ ᱟᱨ ᱪᱮᱫ ᱤᱧ ᱞᱟᱹᱭᱟ, ᱪᱮᱫ ᱞᱮᱠᱟ ᱠᱷᱟᱱ ᱫᱚ ᱵᱞᱚᱜ ᱱᱚᱰᱮ ᱦᱚᱸᱧ ᱢᱩᱪᱟᱹᱫ ᱫᱟᱲᱮᱭᱟᱜᱼᱟ, ᱠᱟᱨᱚᱱ ᱠᱤ ᱚᱲᱟᱜ ᱨᱮ ᱪᱟᱞᱟᱣ ᱠᱟᱛᱮ ᱡᱩᱫᱤ ᱢᱩᱰ ᱵᱟᱝ ᱛᱟᱦᱮᱱ ᱛᱤᱧᱟ, ᱡᱩᱫᱤ ᱟᱹᱰᱤ ᱡᱳᱨ ᱴᱟᱭᱟᱨᱰ ᱤᱧ ᱟᱹᱭᱠᱟᱹᱣᱟ, ᱛᱟᱦᱞᱮ ᱟᱫᱚ ᱢᱤᱫᱴᱮᱱ ᱠᱞᱤᱯ ᱦᱚᱸ ᱟᱫᱚ ᱵᱟᱹᱧ ᱦᱟᱛᱟᱣᱟ᱾ ᱛᱚ ᱴᱷᱤᱠ ᱜᱮᱭᱟ ᱛᱟᱦᱞᱮ᱾